ᱱᱤᱭᱩᱡᱽ ᱤᱭᱩᱴᱤᱭᱩᱵᱽ ᱞᱟᱭᱤᱵᱷ ᱦᱩᱭᱩᱜ ᱠᱟᱱᱟ᱾ ᱟᱨ ᱛᱮᱦᱮᱧ ᱮᱠᱮᱵᱟᱨᱮ ᱱᱚᱣᱟ ᱥᱩᱛᱟᱹᱱ ᱴᱟᱺᱰᱤ ᱥᱮ ᱱᱚᱰᱮ ᱡᱟᱦᱟᱸ ᱳᱯᱮᱱ ᱥᱴᱮᱡᱽ ᱢᱮᱱᱟᱜᱼᱟ, ᱚᱱᱟ ᱥᱟᱢᱟᱝ ᱨᱮ ᱛᱤᱸᱜᱩ ᱠᱟᱛᱮᱫ ᱡᱟᱦᱟᱸ ᱞᱟᱭᱤᱵᱷ ᱵᱚᱱ ᱧᱮᱞ ᱧᱟᱢ ᱮᱫᱟ, ᱱᱚᱰᱮ ᱦᱮᱡ ᱠᱟᱛᱮᱫ ᱡᱟᱦᱟᱸ ᱠᱚ ᱪᱤᱛᱟᱹᱨ ᱧᱮᱞᱚᱜ ᱠᱟᱱᱟ, ᱟᱨ ᱚᱸᱰᱮ ᱢᱤᱫᱴᱟᱝ ᱢᱟᱭᱤᱠ ᱵᱚᱠᱥ ᱠᱚ ᱨᱮᱱᱟᱜ ᱥᱟᱡᱟᱣ ᱥᱟᱯᱲᱟᱣ ᱨᱮᱱᱟᱜ ᱪᱤᱛᱟᱹᱨ ᱧᱮᱞᱚᱜ ᱠᱟᱱᱟ᱾ ᱱᱚᱰᱮ ᱯᱮᱱᱰᱮᱞ ᱵᱮᱱᱟᱣ ᱨᱮᱱᱟᱜ ᱪᱤᱛᱟᱹᱨ ᱧᱮᱞᱚᱜ ᱠᱟᱱᱟ᱾ ᱥᱩᱨ ᱨᱮ ᱫᱤᱥᱩᱣᱟᱹ ᱠᱚ ᱤᱥᱤᱱ ᱵᱟᱥᱟᱝ ᱫᱟᱠᱚ ᱠᱟᱱᱟ, ᱟᱨ ᱟᱫᱚᱢ ᱠᱚᱫᱚ ᱰᱤᱡᱮ ᱠᱚ ᱵᱚᱞᱚ ᱦᱚᱭᱛᱳ ᱟᱹᱣᱨᱤ ᱠᱚ, ᱛᱚᱵᱮ ᱱᱚᱰᱮ ᱡᱟᱦᱟᱸ ᱡᱟᱹᱥᱛᱤ ᱠᱟᱭᱛᱮ ᱧᱮᱞ ᱛᱮᱱᱟᱜ, ᱚᱱᱟ ᱫᱚ ᱦᱩᱭᱩᱜ ᱠᱟᱱᱟ ᱱᱚᱰᱮ ᱟᱹᱰᱤ ᱟᱢᱫᱟ, ᱟᱹᱰᱤ ᱟᱢᱫᱟ ᱯᱩᱞᱤᱥ ᱯᱷᱳᱨᱥ ᱱᱚᱣᱟ ᱮᱠᱮᱵᱟᱨᱮ ᱱᱚᱣᱟ ᱮᱞᱟᱠᱟ ᱠᱚ ᱮᱥᱮᱫ ᱪᱟᱵᱟᱣ ᱟᱠᱟᱫ ᱞᱮᱠᱟ ᱯᱩᱞᱤᱥ ᱯᱷᱳᱨᱥ ᱢᱮᱱᱟᱜ ᱠᱚᱣᱟ᱾ ᱱᱚᱰᱮ ᱯᱷᱚᱨᱮᱥᱴ ᱰᱤᱯᱟᱨᱴᱢᱮᱱᱴ ᱨᱮᱱ ᱦᱚᱸ ᱱᱚᱰᱮ ᱢᱮᱱᱟᱜ ᱠᱚᱣᱟ ᱢᱮᱱᱛᱮ ᱵᱟᱰᱟᱭᱚᱜ ᱠᱟᱱᱟ᱾ ᱛᱚ, ᱱᱚᱝᱠᱟ ᱜᱮ ᱱᱚᱰᱮ ᱵᱚᱱ ᱧᱮᱞ ᱮᱫᱟ, ᱱᱚᱣᱟ ᱠᱚ ᱥᱟᱹᱛ ᱥᱟᱯᱲᱟᱣ ᱦᱩᱭᱩᱜ ᱠᱟᱱᱟ᱾ ᱱᱤᱛ ᱦᱟᱹᱵᱤᱡ ᱛᱮ ᱱᱚᱣᱟ ᱯᱮᱱᱰᱮᱞ ᱠᱚᱠᱚ ᱵᱮᱱᱟᱣ ᱮᱫᱟ ᱟᱨ ᱟᱹᱰᱤ ᱟᱭᱢᱟ ᱦᱚᱲ ᱜᱮᱠᱚ ᱥᱮᱴᱮᱨᱚᱜ ᱠᱟᱱᱟ᱾ ᱛᱚ, ᱪᱮᱫ ᱪᱮᱫ ᱠᱚ ᱱᱚᱰᱮ ᱧᱮᱞ ᱧᱟᱢᱚᱜ ᱠᱟᱱᱟ, ᱚᱱᱟ ᱠᱚ ᱠᱟᱹᱴᱤᱡ ᱵᱚᱱ ᱱᱚᱣᱟ ᱞᱟᱭᱤᱵᱷ ᱛᱟᱞᱟ ᱛᱮᱵᱚᱱ ᱧᱮᱞᱟ᱾ ᱟᱨ ᱫᱮᱞᱟ ᱮᱱᱠᱷᱟᱱ ᱱᱚᱰᱮ ᱫᱚ ᱡᱟᱹᱥᱛᱤ ᱡᱟᱦᱟᱸ ᱞᱟᱹᱭ ᱛᱮᱱᱟᱜ, ᱚᱱᱟ ᱫᱚ ᱦᱩᱭᱩᱜ, ᱚᱱᱟ ᱡᱟᱭᱜᱟ ᱯᱨᱟᱭ ᱮᱥᱮᱫ ᱞᱮᱠᱟ ᱮᱥᱮᱫ ᱦᱮᱡ ᱠᱟᱱᱟ᱾ ᱱᱚᱰᱮ ᱫᱚ ᱢᱟᱱᱮ ᱥᱩᱛᱟᱹᱱ ᱴᱟᱺᱰᱤ ᱨᱮᱱᱟᱜ ᱡᱟᱦᱟᱸ ᱡᱟᱭᱜᱟ ᱞᱟᱹᱭ ᱜᱟᱱᱚᱜᱼᱟ, ᱚᱱᱟ ᱫᱚ ᱮᱠᱮᱵᱟᱨᱮ ᱢᱟᱱᱮ ᱟᱹᱰᱤ ᱦᱩᱰᱤᱧ, ᱟᱹᱰᱤ ᱦᱩᱰᱤᱧ ᱧᱚᱜ ᱜᱮᱭᱟ ᱢᱮᱱᱛᱮ ᱱᱚᱰᱮ ᱵᱩᱡᱷᱟᱹᱜ ᱠᱟᱱᱟ᱾ ᱟᱨ ᱱᱚᱣᱟ ᱫᱷᱟᱨᱮ ᱦᱚᱸ ᱯᱷᱚᱨᱮᱥᱴ ᱰᱤᱯᱟᱨᱴᱢᱮᱱᱴ ᱠᱷᱚᱱᱟᱜ ᱵᱟᱜᱟᱱ ᱠᱚᱠᱚ ᱵᱮᱱᱟᱣ ᱠᱟᱫᱟ, ᱱᱚᱛᱮ ᱦᱚᱸ ᱵᱮᱥ ᱠᱤᱪᱷᱩ ᱨᱤᱥᱳᱨᱴ ᱠᱚᱠᱚ ᱵᱮᱱᱟᱣ ᱠᱟᱫᱟ᱾ ᱱᱚᱸᱰᱮᱱᱟᱜ ᱡᱟᱭᱜᱟ ᱫᱚ ᱟᱹᱰᱤ ᱦᱩᱰᱤᱧ ᱧᱚᱜ ᱜᱮ ᱧᱮᱞᱚᱜ ᱠᱟᱱᱟ ᱡᱮ ᱦᱩᱰᱤᱧ ᱩᱛᱟᱹᱨ ᱠᱟᱱᱟ᱾ ᱚᱱᱟ ᱴᱷᱟᱶ ᱨᱮᱜᱮ ᱱᱚᱰᱮ ᱯᱮᱱᱰᱮᱞ ᱠᱚ ᱪᱟᱞᱟᱜ ᱠᱟᱱᱟ, ᱦᱚᱭᱛᱳ ᱱᱚᱰᱮ ᱡᱟᱦᱟᱸ ᱜᱟᱞᱚᱪ ᱜᱟᱞᱢᱟᱨᱟᱣ ᱟᱠᱷᱲᱟ ᱠᱚ ᱦᱩᱭᱩᱜᱼᱟ᱾ ᱪᱟᱞᱟᱣ ᱞᱮᱱᱠᱷᱟᱱ ᱚᱱᱟ ᱥᱟᱢᱟᱝ ᱥᱮᱫ ᱵᱚᱱ ᱧᱮᱞᱟ ᱪᱮᱫ ᱠᱚ᱾ ᱱᱟᱯᱟᱭ ᱜᱮ᱾ ᱱᱚᱜᱼᱚᱭ ᱳᱯᱮᱱ ᱥᱴᱮᱡᱽ ᱵᱤᱞᱰᱤᱝ, ᱱᱚᱣᱟ ᱱᱚᱰᱮ ᱥᱩᱛᱟᱹᱱ, ᱚᱠᱟ ᱨᱮᱫᱚ ᱚᱞ ᱢᱮᱱᱟᱜᱼᱟ ᱜᱚᱲᱫᱟᱢ ᱥᱩᱛᱟᱹᱱ ᱴᱟᱺᱰᱤ ᱚᱡᱳᱫᱽᱫᱷᱟ, ᱵᱤᱵᱷᱤᱱᱱᱚ ᱨᱚᱠᱚᱢ ᱛᱮ ᱚᱞ ᱢᱮᱱᱟᱜᱼᱟ᱾ ᱚᱱᱟ ᱱᱤᱭᱮ ᱜᱮ ᱟᱹᱰᱤᱜᱟᱱ ᱚᱞ ᱱᱤᱭᱮ ᱜᱮ ᱟᱹᱰᱤᱜᱟᱱ ᱠᱟᱛᱷᱟ ᱥᱟᱹᱨᱤ ᱱᱤᱭᱩᱡᱽ ᱛᱟᱞᱟ ᱛᱮᱦᱚᱸ ᱥᱚᱫᱚᱨ ᱵᱟᱲᱟ ᱦᱩᱭ ᱠᱟᱱᱟ᱾ ᱟᱨ ᱱᱚᱝᱠᱟ ᱜᱮ ᱦᱚᱲ ᱠᱚ ᱡᱟᱦᱟᱸᱭ ᱠᱚ ᱦᱮᱡ ᱠᱟᱱᱟ ᱞᱟᱦᱟ ᱛᱮᱠᱚ ᱫᱩᱲᱩᱵ ᱵᱟᱲᱟ ᱟᱠᱟᱱᱟ᱾ ᱟᱨ ᱱᱚᱣᱟ ᱫᱷᱟᱨᱮ ᱵᱚᱱ ᱧᱮᱞ ᱮᱫᱟ, ᱟᱨ ᱱᱚᱝᱠᱟ ᱫᱤᱥᱩᱣᱟᱹ ᱠᱚ ᱢᱮᱱᱟᱜ ᱠᱚᱣᱟ᱾ ᱱᱚᱝᱠᱟ ᱫᱤᱥᱩᱣᱟᱹ ᱠᱚ ᱱᱚᱰᱮ ᱢᱮᱱᱟᱜ ᱠᱚᱣᱟ᱾ ᱱᱩᱠᱩ ᱯᱩᱞᱤᱥ ᱯᱷᱳᱨᱥ ᱫᱚ ᱯᱨᱚᱪᱩᱨ ᱜᱮ ᱢᱮᱱᱟᱜ ᱠᱚᱣᱟ᱾ ᱮᱠᱮᱵᱟᱨᱮ ᱱᱚᱰᱮ ᱯᱩᱞᱤᱥ ᱯᱷᱳᱨᱥ ᱠᱚ ᱞᱟᱹᱜᱤᱫ ᱮᱠᱮᱵᱟᱨᱮ ᱱᱚᱰᱮ ᱴᱮᱱᱴ ᱦᱚᱸ ᱢᱮᱱᱟᱜᱼᱟ᱾ ᱱᱚᱣᱟ ᱠᱚᱨᱮ ᱤᱥᱤᱱ ᱵᱟᱥᱟᱝ ᱫᱟᱠᱚ, ᱱᱚᱝᱠᱟ ᱵᱚᱱ ᱧᱮᱞᱮᱫ ᱠᱚᱣᱟ᱾ ᱟᱨ ᱟᱨᱚ ᱮᱴᱟᱜ ᱠᱚᱨᱮ ᱛᱤᱱᱟᱹᱜ ᱜᱟᱱ ᱢᱮᱱᱟᱜ ᱠᱚᱣᱟ, ᱚᱱᱟ ᱠᱚᱦᱚᱸ ᱵᱚᱱ ᱧᱮᱞ ᱠᱚᱣᱟ᱾ ᱞᱟᱭᱤᱵᱷ ᱱᱚᱣᱟ ᱢᱟᱭᱤᱠ ᱛᱮ ᱱᱚᱣᱟ ᱟᱹᱪᱩᱨ ᱵᱟᱲᱟ ᱠᱟᱛᱮ ᱠᱤᱪᱷᱩ ᱪᱤᱛᱟᱹᱨ ᱠᱚ ᱩᱫᱩᱜ ᱨᱮᱱᱟᱜ ᱠᱩᱨᱩᱢᱩᱴᱩ ᱦᱩᱭᱩᱜ ᱠᱟᱱᱟ᱾ ᱢᱮᱱᱠᱷᱟᱱ ᱱᱚᱣᱟ ᱠᱚᱨᱮ ᱯᱨᱚᱪᱩᱨ ᱯᱩᱞᱤᱥ ᱯᱷᱳᱨᱥ ᱢᱳᱛᱟᱭᱮᱱ ᱢᱮᱱᱟᱜ ᱠᱚᱣᱟ ᱱᱚᱣᱟ ᱮᱞᱟᱠᱟ ᱨᱮᱱᱟᱜ, ᱡᱟᱦᱟᱸᱛᱮ ᱱᱚᱣᱟ ᱠᱚ ᱦᱩᱭᱩᱜ ᱱᱚᱰᱮ ᱜᱟᱹᱰᱤ ᱠᱚᱦᱚᱸ ᱵᱮᱥ ᱠᱤᱪᱷᱩ ᱧᱮᱞᱚᱜ ᱠᱟᱱᱟ᱾ ᱟᱨ ᱚᱱᱟ ᱫᱷᱟᱨᱮ ᱫᱚ ᱚᱱᱮ ᱡᱮᱢᱚᱱ ᱴᱮᱱᱴ ᱠᱚ ᱵᱮᱱᱟᱣ ᱠᱟᱜᱼᱟ, ᱟᱨ ᱱᱚᱣᱟ ᱫᱷᱟᱨᱮ ᱱᱩᱠᱩ ᱫᱤᱥᱩᱣᱟᱹ ᱠᱚ ᱠᱚ ᱤᱥᱤᱱ ᱵᱟᱥᱟᱝ ᱫᱟᱠᱚ᱾ ᱱᱚᱝᱠᱟᱱᱟᱜ ᱱᱚᱰᱮ ᱯᱨᱚᱪᱩᱨ ᱯᱩᱞᱤᱥ ᱯᱷᱳᱨᱥ ᱱᱚᱣᱟ ᱢᱳᱛᱟᱭᱮᱱ ᱢᱮᱱᱟᱜ ᱠᱚᱣᱟ, ᱯᱷᱚᱨᱮᱥᱴ ᱰᱤᱯᱟᱨᱴᱢᱮᱱᱴ ᱠᱷᱚᱱᱟᱜ, ᱯᱩᱞᱤᱥ ᱯᱷᱳᱨᱥ ᱠᱷᱚᱱᱟᱜ ᱱᱚᱣᱟ ᱠᱚ ᱯᱨᱚᱪᱩᱨ ᱵᱷᱟᱵᱛᱮ ᱢᱮᱱᱟᱜ ᱠᱚᱣᱟ᱾ ᱱᱚᱰᱮ ᱮᱠᱮᱵᱟᱨᱮ ᱡᱟᱦᱟᱸ ᱞᱮᱠᱟ ᱵᱷᱟᱵᱛᱮ ᱱᱚᱰᱮᱱᱟᱜ ᱤᱭᱟᱹ ᱧᱮᱞᱚᱜ ᱠᱟᱱᱟ, ᱯᱨᱚᱪᱩᱨ ᱢᱟᱱᱮ ᱯᱨᱚᱥᱟᱥᱚᱱ ᱨᱮᱱᱟᱜ ᱢᱮᱱᱫᱚ ᱯᱩᱞᱤᱥ ᱯᱷᱳᱨᱥ ᱨᱮᱱᱟᱜ ᱜᱟᱹᱰᱤ ᱠᱚ ᱱᱚᱰᱮ ᱧᱮᱞᱚᱜ ᱠᱟᱱᱟ ᱱᱚᱣᱟ ᱥᱩᱛᱟᱹᱱ ᱴᱟᱺᱰᱤ ᱮᱨᱤᱭᱟ᱾ ᱟᱨ ᱱᱚᱰᱮ ᱮᱠᱟᱞ ᱱᱚᱣᱟ ᱥᱩᱨ ᱨᱮ ᱱᱚᱰᱮ ᱠᱚ ᱮᱥᱮᱫ ᱞᱮᱠᱟ ᱠᱚ ᱮᱥᱮᱫ ᱞᱮᱠᱟ ᱟᱠᱟᱫ ᱞᱮᱠᱟ ᱧᱮᱞᱚᱜ ᱠᱟᱱᱟ᱾ ᱟᱨ ᱚᱱᱟ ᱫᱷᱟᱨᱮ ᱨᱮᱱᱟᱜ ᱟᱨᱚ ᱪᱤᱛᱟᱹᱨ ᱵᱚᱱ ᱧᱮᱞᱟ᱾ ᱱᱚᱛᱮ ᱱᱤᱱᱟᱹᱜ ᱜᱟᱱ ᱯᱨᱚᱛᱛᱮᱠᱴᱤ ᱡᱟᱭᱜᱟ ᱨᱮ, ᱯᱨᱚᱛᱛᱮᱠᱴᱤ ᱯᱚᱭᱮᱱᱴ ᱨᱮᱜᱮ ᱱᱚᱝᱠᱟ ᱟᱹᱰᱤ ᱜᱟᱱ ᱜᱮ ᱯᱩᱞᱤᱥ ᱯᱷᱳᱨᱥ ᱫᱚ ᱡᱟᱹᱥᱛᱤ ᱠᱟᱭᱛᱮ ᱢᱮᱱᱟᱜ ᱠᱚᱣᱟ᱾ ᱱᱚᱝᱠᱟ ᱫᱤᱥᱩᱣᱟᱹ ᱠᱚ ᱦᱮᱡ ᱠᱟᱱᱟ ᱱᱚᱰᱮ ᱱᱚᱣᱟ ᱥᱮᱸᱫᱽᱨᱟ ᱨᱮ ᱥᱮᱞᱮᱫᱚᱜ ᱞᱟᱹᱜᱤᱫ᱾ ᱟᱫᱚ ᱟᱯᱟᱱ ᱟᱹᱯᱤᱱ ᱴᱷᱟᱶ ᱨᱮᱠᱚ ᱤᱥᱤᱱ ᱵᱟᱥᱟᱝ ᱫᱟᱠᱚ᱾ ᱟᱫᱚ ᱱᱚᱰᱮ ᱡᱟᱦᱟᱸ ᱵᱚᱱ ᱧᱮᱞᱮᱫ ᱠᱚᱣᱟ, ᱚᱠᱚᱭ ᱫᱚ ᱤᱥᱤᱱ ᱵᱟᱥᱟᱝ ᱞᱟᱹᱜᱤᱫ ᱠᱚ ᱥᱟᱹᱛ ᱥᱟᱯᱲᱟᱜ ᱠᱟᱱᱟ, ᱚᱠᱚᱭ ᱠᱚᱫᱚ ᱤᱥᱤᱱ ᱵᱟᱥᱟᱝ ᱚᱞᱨᱮᱰᱤ ᱠᱚ ᱮᱦᱚᱵ ᱜᱚᱫ ᱠᱟᱫᱟ᱾ ᱱᱚᱰᱮ ᱟᱹᱰᱤ ᱟᱭᱢᱟ ᱫᱚᱠᱟᱱ ᱠᱚ ᱧᱮᱞᱚᱜ ᱠᱟᱱᱟ᱾ ᱚᱱᱮ ᱚᱱᱟ ᱫᱷᱟᱨᱮ ᱫᱚ ᱮᱠᱮᱱ ᱫᱚᱠᱟᱱ ᱠᱚᱜᱮ ᱧᱮᱞᱚᱜ ᱠᱟᱱᱟ, ᱡᱚᱢ ᱫᱚᱠᱟᱱ ᱥᱟᱶ ᱥᱟᱶᱛᱮ ᱮᱴᱟᱜ ᱮᱴᱟᱜ ᱫᱚᱠᱟᱱ ᱠᱚᱦᱚᱸ᱾ ᱮᱴᱟᱜ ᱮᱴᱟᱜ ᱥᱮᱨᱢᱟ ᱫᱚ ᱚᱱᱮ ᱚᱱᱟ ᱫᱷᱟᱨᱮ ᱫᱚᱠᱟᱱ ᱠᱚᱦᱚᱸ ᱯᱨᱚᱪᱩᱨ ᱛᱟᱦᱮᱱᱟ᱾ ᱱᱮᱥ ᱫᱚ ᱢᱮᱱᱠᱷᱟᱱ ᱩᱱᱟᱹᱜ ᱜᱟᱱ ᱫᱚᱠᱟᱱ ᱠᱚ ᱵᱟᱹᱱᱩᱜᱼᱟ᱾ ᱛᱚ ᱱᱚᱜᱼᱚᱭ ᱵᱚᱱ ᱱᱚᱣᱟ ᱫᱷᱟᱨᱮ ᱵᱚᱱ ᱧᱮᱞ ᱫᱟᱲᱮᱭᱟᱜ ᱠᱟᱱᱟ, ᱦᱚᱸᱜᱼᱚ ᱱᱟ ᱫᱷᱟᱨᱮ ᱱᱮᱥ ᱫᱚ ᱯᱩᱨᱟᱹ, ᱞᱟᱦᱟ ᱛᱮᱫᱚ ᱱᱚᱣᱟ ᱠᱚᱨᱮ ᱫᱚᱠᱟᱱ ᱠᱚ ᱫᱩᱲᱩᱵ ᱠᱟᱱ ᱛᱟᱦᱮᱸᱫ᱾ ᱱᱮᱥ ᱫᱚ ᱮᱠᱟᱞ ᱚᱱᱠᱟᱱᱟᱜ ᱫᱚ ᱵᱟᱹᱱᱩᱜᱼᱟ᱾ ᱱᱚᱜᱼᱚᱭ ᱨᱤᱥᱳᱨᱴ ᱠᱚᱠᱚ ᱵᱮᱱᱟᱣ ᱮᱫᱟ, ᱢᱟᱱᱮ ᱱᱚᱰᱮᱱᱟᱜ ᱡᱟᱭᱜᱟ ᱦᱚᱸ ᱮᱠᱟᱞ ᱠᱩᱪᱤᱛ ᱦᱮᱡ ᱜᱚᱫ ᱟᱠᱟᱱᱟ᱾ ᱱᱚᱰᱮ ᱚᱱᱠᱟᱜᱮ ᱥᱮᱸᱫᱽᱨᱟ ᱨᱮ ᱥᱮᱞᱮᱫᱚᱜ ᱞᱟᱹᱜᱤᱫ ᱱᱚᱝᱠᱟ ᱫᱤᱥᱩᱣᱟᱹ ᱠᱚ ᱦᱮᱡ ᱟᱠᱟᱱᱟ᱾ ᱱᱚᱰᱮ ᱡᱟᱭᱜᱟ ᱫᱚ ᱥᱟᱹᱨᱤᱜᱮ ᱮᱠᱟᱞ ᱟᱹᱰᱤᱜᱮ ᱠᱩᱪᱤᱛ ᱞᱮᱠᱟᱜᱮ ᱠᱩᱪᱤᱛ ᱦᱮᱡ ᱟᱠᱟᱱᱟ᱾ ᱪᱮᱫᱟᱜ ᱥᱮ ᱵᱟᱝᱢᱟ ᱱᱚᱰᱮ ᱞᱟᱦᱟ ᱛᱮᱫᱚ ᱡᱟᱦᱟᱸ ᱠᱚᱨᱮ ᱠᱚ ᱫᱚᱠᱟᱱ ᱠᱚᱠᱚ ᱫᱩᱲᱩᱵ ᱠᱟᱱ ᱛᱟᱦᱮᱸᱫ, ᱱᱤᱛᱚᱜ ᱫᱚ ᱚᱱᱠᱟ ᱫᱚ ᱵᱟᱹᱱᱩᱜᱼᱟ᱾ ᱫᱤᱥᱟᱹ ᱠᱚ ᱱᱚᱣᱟ ᱠᱚᱨᱮ ᱠᱚ ᱠᱤᱪᱷᱩ ᱠᱚ ᱤᱥᱤᱱ ᱵᱟᱲᱟᱭᱮᱫᱟ᱾ ᱚᱠᱟ ᱠᱚᱨᱮ ᱫᱚ ᱡᱤᱱᱤᱥ ᱠᱚ ᱠᱤᱨᱤᱧ ᱟᱹᱠᱷᱨᱤᱧ ᱮᱫᱟ᱾ ᱜᱷᱩᱨᱮ ᱡᱟᱵᱚ᱾ ᱚᱱᱟ ᱫᱷᱟᱨᱮ ᱦᱚᱸ ᱦᱚᱭᱛᱳ ᱦᱟᱱᱛᱮ ᱧᱚᱜ ᱛᱮᱠᱚ ᱤᱥᱤᱱ ᱮᱫᱟ, ᱢᱮᱱᱠᱷᱟᱱ ᱟᱫᱚ ᱚᱱᱟ ᱫᱷᱟᱨᱮ ᱫᱚ ᱱᱤᱛᱚᱜ ᱫᱚ ᱵᱟᱝ ᱥᱮᱱᱚᱜ ᱦᱩᱭᱩᱜᱼᱟ᱾ ᱟᱨ ᱱᱤᱛᱚᱜ ᱫᱚ ᱱᱚᱣᱟ ᱚᱠᱚᱭ ᱫᱚᱠᱚ ᱤᱥᱤᱱ ᱮᱫᱟ ᱟᱨ ᱫᱚᱢᱮ ᱫᱚᱢᱮ ᱦᱚᱨᱱ ᱱᱚᱭᱮᱥ ᱮᱱᱟ, ᱮᱴᱟᱜ ᱥᱟᱣᱩᱱᱰ ᱦᱚᱪᱪᱷᱮ᱾ ᱟᱨ ᱚᱱᱟ ᱫᱷᱟᱨᱮ ᱟᱨ ᱚᱱᱟ ᱫᱷᱟᱨᱮ ᱚᱱᱟ ᱪᱟᱢᱯᱟ ᱵᱟᱦᱟ ᱠᱚ ᱡᱤᱱᱤᱥ ᱠᱚᱠᱚ ᱟᱹᱠᱷᱨᱤᱧ ᱫᱟᱠᱚ᱾ ᱚᱱᱟ ᱫᱷᱟᱨᱮ ᱡᱚᱢ ᱫᱚᱠᱟᱱ ᱠᱚ ᱚᱱᱠᱟ ᱢᱮᱱᱟᱜᱼᱟ ᱱᱚᱣᱟ ᱠᱚᱨᱮ᱾ ᱮᱠᱮᱱ ᱥᱟᱱᱛᱟᱲ ᱥᱩᱢᱩᱝ ᱠᱚ ᱦᱮᱡ ᱠᱟᱱᱟ ᱚᱱᱠᱟ ᱫᱚ ᱵᱟᱝ, ᱱᱚᱰᱮ ᱡᱟᱦᱟᱸᱭ ᱠᱚ ᱦᱩᱭᱩᱜ ᱠᱟᱱᱟ ᱮᱴᱟᱜ ᱮᱴᱟᱜ ᱦᱟᱲᱟᱢ ᱨᱮᱱ ᱦᱚᱯᱚᱱ ᱠᱚᱦᱚᱸ ᱥᱮ ᱥᱟᱱᱛᱟᱲ ᱵᱟᱝ ᱠᱟᱱᱟ ᱠᱚ, ᱱᱚᱝᱠᱟᱱ ᱠᱚᱦᱚᱸ ᱵᱮᱥ ᱠᱚ ᱦᱮᱡ ᱟᱠᱟᱱ ᱜᱮᱭᱟ᱾ ᱩᱱᱠᱩ ᱠᱚᱣᱟᱜ ᱨᱚᱲ ᱟᱲᱟᱝ ᱨᱮᱜᱮ ᱵᱩᱡᱷᱟᱹᱜ ᱠᱟᱱᱟ᱾ ᱱᱚᱰᱮ ᱵᱤᱵᱷᱤᱱᱱᱚ ᱫᱚᱠᱟᱱ ᱠᱚ, ᱛᱚᱵᱮ ᱯᱩᱞᱤᱥ ᱯᱷᱳᱨᱥ ᱡᱮᱵᱷᱟᱵᱮ ᱢᱮᱱᱟᱜ ᱠᱚᱣᱟ, ᱜᱚᱴᱟ ᱜᱮ, ᱜᱚᱴᱟ ᱴᱟᱺᱰᱤ ᱜᱮ ᱢᱮᱱᱟᱜ ᱠᱚᱣᱟ ᱯᱨᱚᱪᱩᱨ ᱵᱷᱟᱵᱛᱮ᱾ ᱢᱚᱱᱮ ᱦᱩᱭᱩᱜ ᱠᱟᱱᱟ ᱯᱩᱞᱤᱥ ᱯᱷᱳᱨᱥ ᱜᱮ ᱡᱟᱹᱥᱛᱤ ᱠᱟᱭ ᱛᱮᱠᱚ ᱥᱮᱴᱮᱨ ᱠᱟᱱ ᱞᱮᱠᱟ ᱱᱚᱰᱮ᱾ ᱟᱹᱰᱤ ᱟᱹᱰᱤ ᱟᱭᱢᱟ ᱜᱟᱱ, ᱪᱚᱞᱚ ᱞᱮᱸᱜᱟ ᱫᱷᱟᱨᱮ ᱛᱮ᱾ ᱯᱨᱚᱪᱩᱨ, ᱢᱟᱱᱮ ᱱᱚᱣᱟ ᱠᱚᱨᱮ ᱫᱚ ᱥᱟᱫᱷᱟᱨᱚᱱᱛᱚ ᱫᱚᱠᱟᱱ ᱠᱚ ᱵᱟᱹᱭᱥᱟᱹᱜ ᱛᱟᱦᱮᱸᱫ, ᱠᱤᱱᱛᱩ ᱱᱚᱜᱼᱚᱭ ᱮᱠᱟᱞ ᱱᱚᱣᱟ ᱠᱚᱨᱮ ᱨᱤᱥᱚᱨᱴ ᱞᱟᱹᱜᱤᱫ ᱛᱮᱠᱚ ᱡᱟᱭᱜᱟ ᱠᱚ ᱮᱥᱮᱫ ᱪᱟᱵᱟ ᱟᱠᱟᱫᱟ᱾ ᱱᱚᱰᱮ ᱥᱩᱛᱟᱹᱱ ᱴᱟᱺᱰᱤ ᱞᱟᱹᱜᱤᱫ ᱛᱮ ᱥᱮ ᱥᱩᱛᱟᱹᱱ ᱞᱟᱹᱜᱤᱫ ᱛᱮ ᱡᱟᱣᱨᱟᱜ ᱟᱠᱚ ᱩᱱᱟᱹᱜ ᱜᱟᱱ ᱦᱚᱲ, ᱚᱱᱠᱟ ᱞᱮᱠᱟᱱᱟᱜ ᱡᱟᱭᱜᱟ ᱫᱚ ᱥᱟᱹᱨᱤᱜᱮ ᱠᱩᱪᱤᱛ ᱦᱮᱡ ᱟᱠᱟᱱᱟ, ᱮᱠᱟᱞ ᱠᱩᱪᱤᱛ ᱦᱮᱡ ᱟᱠᱟᱱᱟ᱾ ᱚᱸᱰᱮ ᱚᱱᱟ ᱩᱱ ᱥᱚᱢᱚᱭ ᱥᱩᱠᱩᱢᱟᱨ ᱦᱟᱸᱥᱫᱟ ᱛᱟᱦᱮᱱ ᱚᱠᱛᱚ ᱨᱮ ᱱᱚᱰᱮ ᱡᱟᱦᱟᱸ ᱱᱚᱜᱼᱚᱭ ᱵᱟᱸᱫᱷ ᱠᱚ ᱛᱚᱞ ᱞᱮᱫ, ᱚᱱᱟ ᱨᱮᱜᱮ ᱠᱚ ᱛᱩᱯᱩ ᱵᱟᱲᱟᱜ ᱠᱟᱱᱟ᱾ ᱟᱫᱚ ᱦᱟᱱᱛᱮ ᱫᱚ ᱫᱟᱜ ᱠᱚᱦᱚᱸ ᱯᱨᱟᱭ ᱟᱸᱡᱮᱫ ᱠᱟᱱᱟ᱾ ᱚᱱᱠᱟ ᱵᱤᱵᱷᱤᱱᱱᱚ ᱡᱟᱭᱜᱟ ᱨᱮᱠᱚ ᱫᱤᱥᱩᱣᱟᱹ ᱠᱚ ᱟᱹᱰᱤ ᱜᱟᱱ ᱠᱚ ᱦᱮᱡ ᱠᱟᱱ ᱛᱟᱦᱮᱸᱫ᱾ ᱚᱠᱚᱭ ᱫᱚᱠᱚ ᱤᱥᱤᱱ ᱫᱟᱠᱚ, ᱚᱠᱚᱭ ᱠᱚᱫᱚ ᱤᱥᱤᱱ ᱞᱟᱹᱜᱤᱫ ᱠᱚ ᱛᱳᱲ ᱡᱳᱲ ᱫᱟ᱾ ᱟᱨ ᱱᱚᱝᱠᱟ ᱜᱮ ᱟᱹᱰᱤ ᱟᱭᱢᱟ ᱴᱷᱟᱶ ᱨᱮ ᱱᱚᱝᱠᱟᱱᱟᱜ ᱪᱤᱛᱟᱹᱨ ᱧᱮᱞᱚᱜ ᱠᱟᱱᱟ᱾ ᱥᱟᱺᱜᱤᱧ ᱠᱷᱚᱱ ᱚᱱᱮ ᱱᱚᱝᱠᱟ ᱧᱮᱞ ᱧᱟᱢᱚᱜ ᱫᱚ᱾ ᱱᱤᱛᱚᱜ ᱫᱚ ᱚᱠᱚᱭ ᱥᱟᱶ ᱦᱚᱸ ᱵᱟᱭᱤᱴ ᱫᱚ ᱵᱟᱝ ᱦᱟᱛᱟᱣ ᱦᱩᱭᱩᱜ ᱠᱟᱱᱟ᱾ ᱱᱤᱛᱚᱜ ᱫᱚ ᱦᱟᱸᱜ ᱜᱤᱭᱟᱨ, ᱜᱤᱭᱟᱨ ᱠᱚᱢᱟ, ᱜᱤᱭᱟᱨ᱾ ᱜᱟᱹᱰᱤ ᱠᱚᱛᱮ ᱠᱚ ᱵᱚᱞᱚᱱ ᱠᱟᱱᱟ ᱱᱚᱝᱠᱟ᱾ ᱵᱤᱵᱷᱤᱱᱱᱚ ᱴᱷᱟᱶ ᱨᱮᱠᱚ ᱚᱠᱚᱭ ᱠᱚᱫᱚ ᱴᱮᱱᱴ ᱠᱚᱠᱚ ᱵᱮᱱᱟᱣ ᱠᱟᱫᱟ᱾ ᱟᱫᱚ ᱚᱱᱟ ᱠᱚᱨᱮ ᱦᱟᱸᱜ ᱮᱠᱟᱞ ᱦᱚᱲ ᱛᱮ, ᱜᱟᱹᱰᱤ ᱛᱮ ᱯᱨᱟᱭ ᱯᱮᱨᱮᱡ ᱪᱟᱵᱟᱜᱼᱟ ᱞᱟᱹᱭ ᱜᱟᱱᱚᱜᱼᱟ᱾ ᱮᱠᱟᱞ᱾ ᱟᱫᱚ ᱱᱤᱛ ᱫᱚ ᱦᱟᱸᱜ ᱩᱱᱟᱹᱜ ᱫᱚ ᱟᱹᱣᱨᱤ ᱠᱚ ᱥᱮᱴᱮᱨᱚᱜᱼᱟ᱾ ᱱᱚᱜᱼᱚᱭ ᱵᱤᱵᱷᱤᱱᱱᱚ ᱡᱟᱭᱜᱟ ᱠᱚᱨᱮ ᱜᱟᱹᱰᱤ ᱠᱚᱠᱚ ᱛᱤᱸᱜᱩ ᱟᱠᱟᱫᱟ᱾ ᱵᱤᱵᱷᱤᱱᱱᱚ ᱡᱟᱭᱜᱟ ᱨᱮᱠᱚ ᱤᱥᱤᱱ ᱵᱟᱥᱟᱝ ᱮᱫᱟ᱾ ᱱᱤᱛ ᱦᱟᱹᱵᱤᱡ ᱦᱚᱸ ᱚᱸᱰᱮ ᱯᱮᱱᱰᱮᱞ ᱠᱚ ᱟᱹᱣᱨᱤ ᱠᱚ ᱨᱮᱰᱤᱭᱟ, ᱢᱟᱭᱤᱠ ᱵᱚᱠᱥ ᱠᱚ ᱟᱹᱣᱨᱤ ᱠᱚ ᱥᱮᱴᱟ᱾ ᱟᱨ ᱚᱸᱰᱮ ᱦᱟᱸᱜ ᱜᱟᱞᱚᱪ ᱜᱟᱞᱢᱟᱨᱟᱣ ᱠᱚ ᱦᱩᱭᱩᱜᱼᱟ᱾ ᱟᱨ ᱱᱤᱛᱚᱜ ᱫᱚ ᱥᱮᱛᱟᱜ ᱵᱮᱲᱟ ᱡᱟᱦᱟᱸ ᱠᱚᱵᱚᱱ ᱧᱮᱞ ᱠᱮᱫᱟ, ᱱᱤᱛᱚᱜ ᱫᱚ ᱦᱤᱞ ᱴᱚᱯ ᱥᱮᱫ ᱥᱮᱱᱚᱜ ᱦᱩᱭᱩᱜ ᱠᱟᱱᱟ᱾ ᱚᱱᱠᱟ ᱢᱤᱫᱴᱟᱝ ᱟᱹᱛᱩ ᱛᱟᱞᱟᱛᱮ ᱟᱨᱦᱚᱸ ᱚᱠᱛᱚ ᱨᱮ ᱦᱟᱸᱜ ᱚᱱᱟ ᱠᱚ ᱥᱚᱫᱚᱨ ᱦᱩᱭᱩᱜᱼᱟ᱾ ᱟᱨ ᱚᱠᱚᱭ ᱥᱟᱶ ᱦᱚᱸ ᱱᱤᱛᱚᱜ ᱫᱚ ᱨᱚᱯᱚᱲ ᱥᱮ ᱜᱟᱞᱢᱟᱨᱟᱣ ᱫᱚ ᱵᱟᱝ ᱦᱩᱭ ᱠᱟᱱᱟ, ᱵᱟᱭᱤᱴ ᱠᱚᱦᱚᱸ ᱵᱟᱝ ᱦᱟᱛᱟᱣ ᱦᱩᱭ ᱠᱟᱱᱟ᱾ ᱛᱚ ᱟᱨᱦᱚᱸ ᱱᱚᱰᱮ ᱥᱮᱴᱮᱨᱚᱜ ᱦᱩᱭᱩᱜᱼᱟ᱾ ᱱᱤᱛᱚᱜ ᱱᱚᱜᱼᱚᱭ ᱟᱹᱛᱩ ᱛᱟᱞᱟᱛᱮ ᱱᱤᱛᱚᱜ ᱯᱟᱨᱚᱢ ᱪᱟᱞᱟᱜ ᱦᱩᱭᱩᱜ ᱠᱟᱱᱟ᱾ ᱟᱨ ᱛᱮᱦᱮᱧ ᱫᱚ ᱟᱨᱦᱚᱸ ᱟᱵᱚᱨᱮᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ᱾ ᱟᱨ ᱱᱚᱣᱟ ᱢᱟᱦᱟ ᱢᱟᱱᱟ ᱜᱩᱱᱟᱹᱱ ᱢᱟᱦᱟ ᱠᱟᱱᱟ᱾ ᱚᱱᱟ ᱞᱮᱠᱟ ᱠᱟᱛᱮ ᱱᱚᱣᱟ ᱢᱟᱦᱟ ᱦᱚᱸ ᱢᱟᱹᱱ ᱥᱟᱞᱟᱜ ᱢᱟᱱᱟᱜ ᱠᱟᱱᱟ᱾ ᱥᱟᱹᱨᱤ ᱱᱤᱭᱩᱡᱽ ᱨᱮᱱ ᱠᱟᱹᱢᱤᱭᱟᱹ ᱠᱚ ᱦᱚᱸ ᱢᱚᱱ ᱥᱩᱵᱟᱹ ᱦᱩᱭ ᱠᱟᱱᱟ ᱱᱚᱣᱟ ᱩᱭᱦᱟᱹᱨ ᱫᱤᱥᱟᱹ ᱞᱟᱹᱭᱛᱮ ᱵᱟᱦᱟ ᱢᱟᱞᱟ ᱜᱩᱨᱩ ᱜᱚᱢᱠᱮᱭᱟᱜ ᱢᱩᱴᱷᱟᱹᱱ ᱨᱮ ᱪᱟᱞ ᱞᱟᱹᱜᱤᱫ ᱛᱮ᱾ ᱟᱫᱚ ᱟᱨᱦᱚᱸ ᱦᱟᱸᱜ ᱛᱟᱭᱚᱢ ᱫᱟᱨᱟᱢ ᱵᱚᱱ ᱧᱮᱞᱟ᱾ ᱚᱱᱟ ᱫᱚ ᱞᱟᱭᱤᱵᱷ ᱦᱚᱸ ᱵᱚᱱ ᱥᱚᱫᱚᱨ ᱫᱟᱲᱮᱭᱟᱜᱼᱟ, ᱡᱩᱫᱤ ᱱᱮᱴᱣᱟᱨᱠ ᱱᱟᱯᱟᱭ ᱥᱟᱺᱦᱤᱡ ᱛᱟᱦᱮᱱᱟ, ᱟᱨ ᱵᱟᱝᱠᱷᱟᱱ ᱫᱚ ᱱᱚᱝᱠᱟ ᱮᱰᱤᱴᱮᱰ ᱱᱤᱭᱩᱡᱽ ᱜᱮ ᱦᱟᱸᱜ ᱵᱚᱱ ᱥᱚᱫᱚᱨᱟ᱾ ᱱᱚᱜᱼᱚᱭ ᱯᱨᱟᱭ ᱥᱮᱴᱮᱨ ᱦᱩᱭ ᱜᱚᱫ ᱠᱟᱱᱟ ᱱᱚᱜᱼᱚᱭ ᱦᱤᱞ ᱴᱚᱯ᱾ ᱢᱮᱱᱠᱷᱟᱱ ᱱᱚᱰᱮ ᱫᱚ ᱱᱮᱴᱣᱟᱨᱠ ᱨᱮᱱᱟᱜ ᱠᱟᱹᱴᱤᱡ ᱟᱱᱟᱴ ᱠᱷᱟᱹᱛᱤᱨ ᱛᱮ ᱮᱠᱴᱩ ᱚᱠᱛᱚ ᱱᱟᱹᱯᱤᱛ ᱡᱚᱛᱚ ᱡᱤᱱᱤᱥ ᱵᱟᱝ ᱥᱚᱫᱚᱨ ᱜᱟᱱᱚᱜ ᱠᱟᱱᱟ, ᱮᱱᱛᱮ ᱨᱮᱦᱚᱸ ᱠᱩᱨᱩᱢᱩᱴᱩ ᱦᱩᱭᱩᱜ ᱠᱟᱱᱟ᱾ ᱥᱟᱱᱟᱢ ᱠᱚᱴᱷᱮᱱ ᱱᱮᱦᱚᱨ, ᱠᱟᱹᱴᱤᱡ ᱥᱮᱭᱟᱨ ᱠᱚ ᱛᱟᱞᱟᱛᱮ ᱱᱚᱣᱟ ᱠᱚ ᱠᱩᱨᱩᱢᱩᱴᱩ ᱠᱟᱹᱴᱤᱡ ᱯᱟᱥᱱᱟᱣ ᱛᱟᱵᱚᱱ ᱯᱮ᱾ ᱥᱟᱹᱨᱤ ᱱᱤᱭᱩᱡᱽ ᱨᱮᱱ ᱥᱟᱱᱟᱢ ᱧᱮᱧᱮᱞᱤᱭᱟᱹ ᱠᱚ, ᱥᱟᱹᱨᱤ ᱱᱤᱭᱩᱡᱽ ᱡᱟᱦᱟᱸᱭ ᱯᱮ ᱥᱟᱯᱳᱨᱴ ᱤᱫᱤᱭᱮᱫᱟ ᱱᱤᱭᱟᱹ ᱦᱟᱹᱵᱤᱡ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱛᱚ ᱚᱱᱠᱟᱜᱮ ᱵᱤᱵᱷᱤᱱᱱᱚ ᱡᱟᱭᱜᱟ ᱨᱮ ᱚᱱᱠᱟ ᱯᱩᱞᱤᱥ ᱯᱷᱳᱨᱥ ᱛᱮᱠᱚ ᱱᱚᱝᱠᱟ ᱠᱚ ᱫᱩᱲᱩᱵ ᱠᱟᱱᱟ᱾ ᱟᱨ ᱱᱚᱰᱮᱱᱟᱜ ᱡᱟᱦᱟᱸ ᱢᱤᱫᱴᱟᱝ ᱪᱤᱛᱟᱹᱨ ᱧᱮᱞᱚᱜ ᱠᱟᱱᱟ, ᱚᱱᱟ ᱯᱨᱚᱥᱟᱥᱚᱱ ᱡᱮᱱᱚ ᱟᱴᱚ ᱥᱟᱴᱚ ᱢᱤᱫᱴᱟᱝ ᱵᱮᱵᱚᱥᱛᱷᱟᱭ ᱦᱟᱛᱟᱣ ᱠᱟᱫᱟ ᱱᱚᱣᱟ ᱥᱮᱸᱫᱽᱨᱟ ᱞᱟᱹᱭᱛᱮ᱾ ᱱᱚᱝᱠᱟᱜᱮ ᱱᱚᱜᱼᱚᱭ ᱚᱱᱟ ᱦᱤᱞ ᱴᱚᱯ ᱪᱮᱛᱟᱱ ᱥᱮᱴᱮᱨ ᱦᱩᱭ ᱠᱟᱱᱟ᱾ ᱟᱨ ᱨᱟᱥᱛᱟ ᱠᱚᱨᱮ ᱠᱤᱪᱷᱩ ᱫᱤᱥᱩᱣᱟᱹ ᱠᱚᱠᱚ ᱧᱮᱞᱚᱜ ᱠᱟᱱ ᱜᱮᱭᱟ, ᱟᱹᱜᱩᱭ ᱫᱟᱠᱚ᱾ ᱱᱚᱝᱠᱟ ᱜᱮ ᱛᱟᱲᱟᱢ ᱟᱹᱜᱩᱭ ᱫᱟᱠᱚ, ᱦᱟᱱᱛᱮ ᱱᱟᱛᱮ ᱠᱚ ᱥᱮᱱᱚᱜ ᱠᱟᱱᱟ᱾ ᱡᱟᱭᱜᱟ ᱠᱚ ᱚᱠᱟ ᱴᱷᱟᱶ ᱨᱮ ᱥᱮᱱ ᱠᱟᱛᱮ ᱠᱚ ᱟᱠᱚ ᱠᱚ ᱰᱮᱨᱟᱜ ᱟᱠᱚ, ᱚᱱᱟ ᱠᱚᱦᱚᱸ ᱠᱚ ᱯᱟᱸᱡᱟᱭᱮᱫᱟ᱾ ᱚᱱᱟ ᱯᱩᱞᱤᱥ ᱜᱟᱹᱰᱤ ᱦᱚᱞᱟᱱᱚᱜ ᱧᱮᱞ ᱦᱩᱭ ᱞᱮᱱᱟ ᱱᱚᱰᱮ, ᱴᱷᱤᱠ ᱟᱪᱷᱮ᱾ ᱢᱟ ᱮᱱᱠᱷᱟᱱ ᱱᱤᱭᱟᱹ ᱵᱮᱲᱟ ᱞᱟᱹᱜᱤᱫ ᱫᱚ ᱱᱚᱣᱟ ᱞᱟᱭᱤᱵᱷ ᱱᱚᱰᱮ ᱜᱮᱵᱚᱱ ᱢᱩᱪᱟᱹᱫᱟ᱾ ᱟᱨ ᱥᱟᱶᱨᱮ ᱛᱟᱦᱮᱱ ᱛᱟᱵᱚᱱ ᱯᱮ, ᱟᱨ ᱡᱟᱦᱟᱸᱛᱮ ᱟᱹᱰᱤ ᱦᱚᱲ ᱴᱷᱮᱱ ᱥᱮᱴᱮᱨᱚᱜ ᱢᱟ, ᱚᱱᱟ ᱞᱮᱠᱟᱛᱮ ᱥᱮᱭᱟᱨ ᱛᱟᱵᱚᱱ ᱯᱮ᱾ ᱱᱤᱛ ᱚᱠᱛᱚ ᱞᱮᱠᱟ ᱫᱚ ᱥᱮᱛᱟᱜ ᱨᱮᱱᱟᱜ ᱥᱟᱹᱜᱩᱱ ᱡᱚᱦᱟᱨ ᱪᱟᱞ ᱠᱟᱛᱮ ᱱᱚᱣᱟ ᱞᱟᱭᱤᱵᱷ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱡᱚᱦᱟᱨ ᱜᱮ᱾